ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭᱟ? ᱟᱥᱚᱜ ᱠᱟᱹᱱᱟᱹᱧ ᱢᱚᱡᱽ ᱜᱮ ᱢᱮᱱᱟᱜ ᱵᱟᱲᱟ ᱯᱮᱭᱟ ᱟᱨ ᱢᱚᱡᱽ ᱜᱮ ᱛᱟᱦᱮᱱ ᱛᱟᱵᱚᱱ ᱯᱮ᱾ ᱛᱮᱦᱮᱧ ᱫᱚᱧ ᱧᱮᱞ ᱦᱚᱪᱚ ᱵᱚᱱᱟ ᱦᱩᱲᱩ ᱪᱮᱫ ᱞᱮᱠᱟ ᱠᱚ ᱛᱚᱞ ᱮᱫᱟ, ᱟᱞᱮ ᱫᱤᱥᱚᱢ ᱨᱮᱱᱟᱜ ᱦᱩᱲᱩ᱾ ᱛᱚ ᱪᱟᱞᱟᱜ ᱦᱩᱭᱩᱜᱼᱟ ᱟᱨ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱟᱨ ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ ᱞᱟᱛᱟᱨ ᱨᱮ, ᱟᱯᱮ ᱫᱤᱥᱚᱢ ᱪᱮᱫ ᱞᱮᱠᱟ ᱠᱚ ᱛᱚᱞᱟ ᱟᱨ ᱟᱞᱮ ᱫᱤᱥᱚᱢ ᱪᱮᱫ ᱞᱮᱠᱟ ᱠᱚ ᱛᱚᱞᱟ᱾ ᱟᱨ ᱡᱩᱫᱤ ᱟᱹᱞᱩ ᱨᱚᱦᱚᱭ ᱨᱮᱱᱟᱜ ᱵᱷᱤᱰᱤᱭᱳ ᱯᱮ ᱠᱷᱚᱡᱚᱜ ᱠᱟᱱ ᱠᱷᱟᱡ, ᱛᱟᱦᱚᱞᱮ ᱞᱟᱛᱟᱨ ᱨᱮ ᱠᱚᱢᱮᱱᱴ ᱛᱟᱵᱚᱱ ᱯᱮ᱾ ᱛᱟᱦᱚᱞᱮ ᱟᱹᱞᱩ ᱨᱚᱦᱚᱭ ᱨᱮᱱᱟᱜ ᱵᱷᱤᱰᱤᱭᱳᱧ ᱟᱹᱜᱩᱭ ᱛᱟᱵᱚᱱᱟ, ᱵᱞᱚᱜ ᱵᱷᱤᱰᱤᱭᱳ ᱵᱮᱱᱟᱣ ᱛᱟᱵᱚᱱᱟᱹᱧ ᱢᱤᱫᱴᱮᱡ᱾ ᱛᱟᱦᱚᱞᱮᱧ ᱪᱟᱞᱟᱣ ᱞᱮᱱ ᱜᱮ, ᱚᱸᱰᱮᱧ ᱥᱟᱯᱲᱟᱣ ᱴᱷᱤᱠ ᱠᱟᱱᱟ, ᱦᱚᱸᱜᱼᱚ ᱚᱱᱛᱮ ᱤᱭᱟᱹ ᱥᱮᱫ ᱤᱧ ᱦᱮᱡ ᱟᱠᱟᱱᱟ᱾ ᱟᱨ ᱥᱟᱯᱲᱟᱣ ᱠᱟᱛᱮᱧ ᱪᱟᱞᱟᱜᱼᱟ ᱟᱨᱤᱧ ᱧᱮᱞ ᱦᱚᱪᱚ ᱵᱚᱱᱟ᱾ ᱛᱟᱦᱚᱞᱮ ᱢᱩᱪᱟᱹᱫ ᱫᱷᱟᱹᱨᱤᱡ ᱠᱚᱱᱴᱤᱱᱤᱭᱩ ᱵᱷᱤᱰᱤᱭᱳ ᱧᱮᱞ ᱛᱟᱵᱚᱱ ᱯᱮ᱾ ᱛᱟᱦᱚᱞᱮ ᱦᱩᱲᱩ ᱪᱮᱫ ᱞᱮᱠᱟ ᱠᱚ ᱛᱚᱞ ᱮᱫᱟ, ᱫᱮᱞᱟ ᱵᱚᱱ ᱛᱟᱦᱚᱞᱮ ᱪᱟᱞᱟᱣ ᱞᱮᱱ ᱜᱤᱧ᱾ ᱱᱚᱜᱼᱚᱭ ᱥᱟᱯᱲᱟᱣ ᱮᱱᱟ, ᱢᱤᱫᱴᱮᱱ ᱜᱟᱢᱪᱷᱟ ᱠᱚᱧ ᱜᱚᱜ ᱠᱮᱫᱟ, ᱱᱤᱛᱚᱜ ᱫᱚᱧ ᱢᱚᱦᱰᱟᱜ ᱠᱟᱱᱟ, ᱚᱱᱟ ᱴᱩᱯᱨᱤᱭᱮᱱᱟᱹᱧ, ᱦᱩᱲᱩ ᱛᱚᱞ ᱞᱮ ᱪᱟᱞᱟᱜᱼᱟ᱾ ᱟᱨ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱱᱚᱜᱼᱚᱭ ᱤᱧ ᱢᱚᱦᱰᱟᱣ ᱠᱟᱱᱟ, ᱱᱚᱜᱼᱚᱭ ᱰᱟᱦᱟᱨ ᱰᱟᱦᱟᱨ ᱛᱮ, ᱯᱤᱸᱰᱷᱟᱹ ᱰᱟᱦᱟᱨ ᱛᱮᱧ ᱢᱚᱦᱰᱟᱣ ᱠᱟᱱᱟ᱾ ᱱᱚᱣᱟ ᱠᱚᱨᱮ ᱠᱚ ᱜᱮᱫ ᱟᱠᱟᱫᱼᱟ᱾ ᱱᱚᱜᱼᱚᱭ ᱱᱚᱣᱟ ᱯᱤᱸᱰᱷᱟᱹ ᱰᱟᱦᱟᱨ ᱛᱮᱧ ᱪᱟᱞᱟᱜ ᱠᱟᱱᱟ᱾ ᱪᱟᱞᱟᱣ ᱞᱮᱱ ᱜᱤᱧ, ᱦᱟᱱᱟ ᱱᱚᱣᱟ ᱢᱟᱫ ᱡᱷᱟᱲ ᱴᱷᱮᱱ ᱛᱤᱸᱜᱩ ᱞᱮᱱ ᱜᱮ, ᱟᱨᱦᱚᱸ ᱠᱚ ᱦᱤᱡᱩᱜ ᱠᱟᱱ ᱛᱟᱞᱮᱭᱟ ᱥᱚᱸᱜᱮ ᱠᱚ, ᱩᱱᱠᱩ ᱠᱚ ᱛᱟᱺᱜᱤ ᱠᱚᱣᱟᱹᱧ᱾ ᱚᱸᱰᱮᱧ ᱪᱟᱞᱟᱣ ᱴᱷᱤᱠ ᱞᱮᱱ ᱜᱮ᱾ ᱟᱨ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱟᱨ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱡᱟᱫᱟ ᱥᱮ ᱡᱟᱫᱟ ᱥᱟᱯᱳᱨᱴ ᱮᱢᱚᱜ ᱛᱟᱵᱚᱱ ᱯᱮ, ᱡᱮᱭᱥᱮ ᱠᱤ ᱢᱚᱡᱽ ᱛᱮ ᱵᱞᱚᱜ ᱵᱷᱤᱰᱤᱭᱳ ᱵᱮᱱᱟᱣ ᱫᱟᱲᱮᱭᱟᱜ ᱟᱨ ᱧᱮᱞ ᱦᱚᱪᱚ ᱵᱚᱱ ᱫᱟᱲᱮᱭᱟᱜ, ᱧᱮᱞ ᱦᱚᱪᱚ ᱵᱚᱱᱟᱹᱧ᱾ ᱱᱚᱜᱼᱚ ᱱᱚᱝᱠᱟ ᱛᱮ ᱵᱤᱞᱤ ᱠᱟᱱᱟ ᱟᱹᱰᱤ ᱠᱟᱡᱟᱠ ᱠᱚ᱾ ᱱᱚᱜᱼᱚᱭ ᱟᱨ ᱱᱚᱜᱼᱚ ᱱᱚᱝᱠᱟ ᱛᱮ ᱱᱚᱜᱼᱚᱭ᱾ ᱪᱟᱞᱟᱣ ᱞᱮᱱ ᱜᱮ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱮᱠᱫᱚᱢ ᱡᱟᱫᱟ ᱥᱮ ᱡᱟᱫᱟ ᱥᱟᱯᱳᱨᱴ ᱮᱢᱚᱜ ᱛᱟᱵᱚᱱ ᱯᱮ᱾ ᱟᱨᱚ ᱢᱚᱡᱽ ᱛᱮ ᱵᱞᱚᱜ ᱵᱷᱤᱰᱤᱭᱳ ᱡᱮᱢᱚᱱᱤᱧ ᱵᱮᱱᱟᱣ ᱫᱟᱲᱮᱭᱟᱜ᱾ ᱥᱟᱯᱳᱨᱴ ᱵᱟᱯᱮ ᱮᱢ ᱞᱮᱱᱠᱷᱟᱱ ᱪᱤᱠᱟᱹᱛᱮ ᱵᱞᱚᱜ ᱵᱷᱤᱰᱤᱭᱳᱧ ᱵᱮᱱᱟᱣ ᱛᱟᱵᱚᱱᱟ ᱢᱚᱡᱽ ᱛᱮ? ᱦᱮᱸ, ᱢᱚᱦᱰᱟ ᱞᱮᱱ ᱜᱮ ᱦᱟᱱᱟ ᱱᱚᱣᱟ ᱫᱟᱨᱮ ᱴᱷᱮᱱ᱾ ᱧᱮᱞᱮᱫ ᱠᱚᱣᱟᱹᱧ ᱦᱚᱲ ᱠᱚ ᱦᱤᱡᱩᱜ ᱠᱟᱱᱟ ᱥᱮ ᱵᱟᱠᱚ ᱦᱤᱡᱩᱜ ᱠᱟᱱᱟ᱾ ᱠᱟᱱᱟ ᱠᱚ ᱥᱮ ᱵᱟᱠᱚ ᱦᱤᱡᱩᱜ ᱠᱟᱱᱟ, ᱛᱟᱺᱜᱤ ᱠᱚ ᱦᱩᱭᱩᱜᱼᱟ᱾ ᱛᱤᱱᱟᱹᱜ ᱦᱚᱲ ᱞᱮ ᱪᱟᱞᱟᱜ ᱠᱟᱱᱟ, ᱧᱮᱞ ᱦᱚᱪᱚ ᱵᱚᱱᱟ᱾ ᱯᱮ ᱯᱩᱱ ᱦᱚᱲ ᱥᱮ ᱢᱚᱬᱮ ᱦᱚᱲ ᱯᱷᱳᱱ ᱞᱮᱫᱟ ᱠᱚ, ᱦᱤᱡᱩᱜ ᱠᱟᱱᱟ ᱠᱚ ᱠᱟᱛᱷᱟᱭ᱾ ᱛᱟᱦᱞᱮ ᱤᱧ ᱦᱚᱸ ᱚᱸᱰᱮᱧ ᱩᱰᱩᱝ ᱦᱟᱛᱟᱲ ᱠᱟᱱᱟ᱾ ᱚᱸᱰᱮ ᱱᱚᱜᱼᱚᱭ ᱤᱧ ᱛᱤᱭᱳᱜ ᱠᱮᱫᱟ, ᱚᱱᱟ ᱰᱟᱦᱟᱨ ᱴᱷᱮᱱ ᱤᱧ ᱛᱤᱸᱜᱩ ᱦᱟᱛᱟᱲᱟ, ᱛᱤᱸᱜᱩ ᱦᱟᱛᱟᱲᱚᱜ ᱟᱹᱧ ᱚᱸᱰᱮ᱾ ᱦᱤᱡᱩᱜ ᱠᱟᱱᱟ ᱠᱚ ᱥᱮ ᱵᱟᱠᱚ ᱦᱤᱡᱩᱜ ᱠᱟᱱᱟ᱾ ᱱᱚᱜᱼᱚ ᱱᱚᱝᱠᱟ ᱱᱟᱡᱟᱨᱟ ᱯᱮ ᱧᱮᱞ ᱫᱟᱲᱮᱭᱟᱜ ᱠᱟᱱᱟ, ᱩᱫᱩᱜ ᱟᱯᱮ ᱠᱟᱹᱱᱟᱹᱧ᱾ ᱦᱤᱡᱩᱜ ᱠᱟᱱᱟ ᱠᱤᱱ, ᱵᱟᱨ ᱦᱚᱲᱤᱧ ᱧᱮᱞ ᱧᱟᱢᱮᱫ ᱠᱤᱱᱟ, ᱟᱹᱰᱤ ᱥᱟᱺᱜᱤᱧ ᱨᱮ ᱢᱮᱱᱟᱜ ᱠᱤᱱᱟ᱾ ᱩᱱᱠᱤᱱ ᱦᱟᱸᱰᱮ, ᱩᱱᱠᱤᱱ ᱠᱤᱱ ᱦᱤᱡᱩᱜ ᱠᱟᱱᱟ ᱦᱟᱱᱟ ᱢᱟᱫ ᱡᱟᱦᱟᱸ ᱴᱷᱮᱡ᱾ ᱩᱱᱠᱤᱱ ᱠᱤᱱ ᱩᱰᱩᱠ ᱦᱤᱡᱩᱜ ᱠᱟᱱᱟ, ᱩᱱᱠᱤᱱ ᱵᱟᱨ ᱦᱚᱲ᱾ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱞᱟᱛᱟᱨ ᱨᱮ᱾ ᱟᱞᱮ ᱫᱤᱥᱚᱢ ᱨᱮ ᱪᱮᱫ ᱞᱮᱠᱟ ᱦᱩᱲᱩ ᱠᱚ ᱛᱚᱞᱟ, ᱛᱟᱦᱞᱮ ᱫᱚ ᱛᱤᱦᱤᱧ ᱫᱚ ᱦᱩᱲᱩ ᱛᱚᱞᱤᱧ ᱤᱫᱤ ᱯᱮᱭᱟ, ᱧᱮᱞ ᱦᱚᱪᱚ ᱵᱚᱱᱟᱹᱧ ᱪᱮᱫ ᱞᱮᱠᱟ ᱦᱩᱲᱩ ᱠᱚ ᱛᱚᱞ ᱮᱫᱟ, ᱪᱮᱫ ᱛᱮᱠᱚ ᱛᱚᱞ ᱮᱫᱟ᱾ ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱦᱮᱡ ᱞᱮᱱ ᱜᱮᱠᱚ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱵᱷᱤᱰᱤᱭᱳ᱾ ᱩᱫᱩᱜ ᱟᱯᱮᱭᱟᱹᱧ ᱪᱮᱫ ᱞᱮᱠᱟ ᱦᱩᱲᱩ ᱞᱮ ᱛᱚᱞ ᱮᱫᱟ᱾ ᱱᱚᱜᱼᱚᱭ ᱞᱮ ᱢᱚᱦᱰᱟᱣ ᱠᱟᱱᱟ ᱦᱩᱲᱩ ᱛᱚᱞ᱾ ᱡᱚᱛᱚ ᱧᱮᱞ ᱛᱟᱵᱚᱱ ᱯᱮ᱾ ᱚᱸᱰᱮ ᱯᱩᱱ ᱦᱚᱲ ᱞᱮ ᱪᱟᱞᱟᱜ ᱠᱟᱱᱟ᱾ ᱚᱸᱰᱮ ᱢᱤᱫ ᱦᱚᱲᱮ ᱞᱟᱦᱟᱣ ᱟᱠᱟᱱ ᱛᱟᱞᱮᱭᱟ᱾ ᱚᱸᱰᱮ ᱤᱧ ᱢᱤᱱᱟᱹᱧᱟ᱾ ᱚᱱᱟ ᱠᱚᱨᱮ ᱟᱹᱞᱩ ᱠᱚ ᱨᱚᱦᱚᱭ ᱠᱮᱫᱟ᱾ ᱱᱚᱜᱼᱚᱭ ᱪᱟᱞᱟᱣ ᱥᱮᱴᱮᱨ ᱞᱮᱱ ᱜᱮᱞᱮ᱾ ᱟᱫᱚ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱪᱮᱫ ᱞᱮᱠᱟ ᱦᱩᱲᱩ ᱠᱚ ᱛᱚᱞ ᱮᱫᱟ ᱟᱞᱮ ᱫᱤᱥᱚᱢ ᱨᱮ᱾ ᱦᱮᱸ, ᱱᱚᱜᱼᱚᱭ ᱞᱮ ᱦᱮᱡ ᱥᱮᱴᱮᱨ ᱮᱱᱟ ᱦᱩᱲᱩ ᱜᱚᱰᱟ᱾ ᱱᱚᱜᱼᱚ ᱱᱚᱝᱠᱟ ᱛᱮ ᱢᱮᱱᱟᱜ ᱞᱮᱭᱟ᱾ ᱱᱚᱜᱼᱚᱭ ᱦᱟᱱᱮ ᱥᱟᱢᱱᱮ ᱨᱮᱱᱟᱜ ᱦᱩᱲᱩ ᱞᱮ ᱛᱚᱞᱟ᱾ ᱪᱮᱫ ᱞᱮᱠᱟ ᱞᱮ ᱛᱚᱞ ᱮᱫᱟ, ᱧᱮᱞ ᱛᱟᱵᱚᱱ ᱯᱮ᱾ ᱛᱤᱦᱤᱧᱟᱜ ᱵᱷᱤᱰᱤᱭᱳ ᱫᱚ ᱢᱚᱡᱟᱫᱟᱨ ᱟᱹᱭᱠᱟᱹᱜᱼᱟ, ᱞᱟᱭᱤᱠ ᱛᱟᱵᱚᱱ ᱯᱮ᱾ ᱟᱨ ᱱᱟᱣᱟ ᱜᱮ ᱤᱭᱩᱴᱩᱵᱽ ᱪᱮᱱᱮᱞ ᱯᱮ ᱦᱮᱡ ᱞᱮᱱᱠᱷᱟᱱ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ᱾ ᱚᱱᱟ ᱦᱩᱲᱩ ᱞᱮ ᱛᱚᱞᱟ ᱦᱚᱸ ᱱᱚᱜᱼᱚ ᱱᱚᱝᱠᱟ ᱨᱚᱦᱚᱲ ᱠᱟᱱᱟ, ᱛᱤᱱᱟᱹᱜ ᱢᱚᱡᱽ ᱟᱹᱣᱞᱟᱹᱣ ᱠᱟᱱ᱾ ᱢᱮᱱᱟᱜ ᱜᱮᱭᱟ ᱡᱚᱛᱚ ᱠᱷᱚᱱᱟᱜ᱾ ᱥᱟᱱᱟᱢ ᱟᱹᱣᱞᱟᱹᱣ ᱠᱟᱱ ᱜᱮᱭᱟ᱾ ᱚᱸᱰᱮ ᱠᱷᱚᱱ ᱦᱟᱸᱰᱮ ᱫᱷᱟᱹᱵᱤᱡ, ᱦᱟᱱᱮ ᱚᱲᱟᱜ ᱫᱷᱟᱹᱵᱤᱡ᱾ ᱴᱟᱠᱨᱟ ᱴᱩᱠᱨᱟᱹ᱾ ᱡᱚᱛᱚ ᱡᱟ ᱢᱮᱱᱟᱜ ᱜᱮᱭᱟ ᱚᱸᱰᱮ ᱡᱚᱛᱚ ᱠᱷᱚᱱᱟᱜ᱾ ᱴᱟᱠᱨᱟ ᱴᱩᱠᱨᱟᱹ ᱪᱟᱵᱟᱣ ᱠᱟᱱ ᱥᱟᱱᱟᱢ᱾ ᱚᱱᱛᱮ ᱢᱟ ᱨᱟᱠᱟᱵ ᱟᱠᱟᱫ᱾ ᱴᱟᱠᱨᱟ ᱴᱩᱠᱨᱟᱹ ᱪᱟᱵᱟᱣ ᱠᱟᱱ᱾ ᱦᱚᱸ᱾ ᱟᱞᱮ ᱨᱚᱦᱚᱭ ᱫᱟ, ᱟᱞᱮ ᱯᱮᱨᱮᱡ ᱨᱮ ᱨᱚᱦᱚᱭ ᱫᱟ, ᱟᱞᱮ ᱜᱮ᱾ ᱴᱟᱠᱨᱟ ᱴᱩᱠᱨᱟᱹ᱾ ᱥᱟᱲᱤ ᱠᱷᱚᱱᱟᱜ ᱵᱚᱱ ᱛᱚᱞᱟ᱾ ᱥᱟᱲᱤ ᱠᱷᱚᱱ? ᱵᱟᱝ, ᱫᱟᱨᱮ ᱩᱢᱩᱞ ᱫᱚ ᱛᱟᱭᱱᱚᱢ ᱛᱮᱵᱚ ᱛᱚᱞᱟ᱾ ᱛᱟᱦᱚᱞᱮ ᱦᱟᱱᱟ ᱟᱲᱮ ᱠᱷᱚᱱ ᱵᱚᱱ ᱛᱚᱞ ᱟᱹᱜᱩᱭᱟ᱾ ᱦᱳᱭ᱾ ᱫᱟᱨᱮ ᱩᱢᱩᱞ ᱛᱟᱭᱱᱚᱢ ᱛᱮ ᱫᱟᱨᱮ ᱨᱚᱦᱚᱲ ᱧᱚᱜ᱾ ᱤᱭᱟᱹ, ᱫᱟᱨᱮ ᱩᱢᱩᱞ ᱨᱮ ᱱᱤᱛᱚᱜ ᱤᱭᱟᱹ ᱠᱚ ᱛᱟᱦᱮᱱᱟ, ᱴᱤᱱᱟᱹ ᱠᱚ᱾ ᱴᱤᱱᱟᱹ ᱠᱚᱠᱚ ᱨᱟᱠᱟᱵ ᱠᱟᱱᱟ, ᱴᱤᱱᱟᱹ ᱠᱚ᱾ ᱦᱮᱸ, ᱥᱤᱛᱩᱝ ᱥᱮᱫ ᱫᱟᱜ ᱵᱟᱝ ᱵᱚᱞᱚ ᱫᱟᱲᱮᱭᱟᱜᱼᱟ᱾ ᱫᱟᱞᱟ ᱦᱟᱱᱟ ᱟᱲᱮ ᱠᱷᱚᱱᱟᱜ᱾ ᱦᱟᱱᱟ ᱟᱲᱮ ᱠᱷᱚᱱ᱾ ᱱᱚᱜᱼᱚ ᱱᱚᱝᱠᱟ ᱟᱞᱮ ᱫᱤᱥᱚᱢ ᱦᱩᱲᱩ ᱪᱮᱫ ᱞᱮᱠᱟ ᱠᱚ ᱛᱚᱞ ᱫᱟ, ᱵᱚᱡᱷᱟᱭ ᱫᱟᱠᱚ ᱥᱮ ᱪᱤᱠᱟᱹᱭ ᱫᱟᱠᱚ, ᱵᱚᱱ ᱧᱮᱞᱟ᱾ ᱛᱟᱜᱽᱲᱟ ᱛᱟᱜᱽᱲᱟᱢ ᱠᱷᱩᱞᱟᱹ ᱠᱟᱱᱟ ᱥᱮ? ᱟᱹᱞᱩ ᱨᱚᱦᱚᱭᱟ ᱥᱮ? ᱟᱹᱞᱩ ᱠᱚ ᱨᱚᱦᱚᱭᱟ ᱥᱮ ᱟᱹᱞᱩ, ᱚᱱᱟ ᱤᱭᱟᱹᱛᱮ ᱵᱟᱠᱷᱟᱡ ᱫᱚ ᱪᱟᱞᱟᱜ ᱚᱲᱟᱜ ᱠᱟᱱᱟ, ᱪᱟᱞᱟᱜ ᱚᱲᱟᱜ ᱥᱮ᱾ ᱱᱮᱜᱼᱮ ᱱᱤᱭᱟᱹ ᱦᱟᱱᱟᱴᱟᱜ᱾ ᱚᱠᱟᱨᱮ ᱛᱟᱞᱟ ᱠᱷᱚᱱᱟᱜ ᱫᱚᱢ ᱦᱩᱲᱩᱜᱼᱟ? ᱦᱟᱛᱮ ᱦᱚᱸ ᱵᱟᱝ, ᱱᱟᱛᱮ ᱦᱚᱸ ᱵᱟᱝ, ᱱᱚᱣᱟ ᱫᱚ ᱵᱟᱝ᱾ ᱟᱫᱚ ᱛᱟᱦᱚᱞᱮ ᱢᱤᱫ ᱢᱩᱪᱟᱹᱫ ᱠᱷᱚᱱᱟᱜ ᱵᱚᱱ ᱛᱚᱞᱟ, ᱱᱚᱛᱮ ᱠᱷᱚᱱᱟᱜ ᱵᱚᱱ ᱛᱚᱞ ᱤᱫᱤᱭᱟ᱾ ᱦᱟᱱᱟ ᱢᱩᱪᱟᱹᱫ ᱨᱮᱭᱟᱜ ᱠᱷᱟᱹᱞᱤ ᱵᱟᱝ ᱠᱟᱱᱟ, ᱦᱟᱱᱟᱴᱟᱜ᱾ ᱦᱟᱱᱟᱴᱟᱜ ᱦᱚᱸ ᱠᱟᱱᱟ᱾ ᱚᱱᱟ ᱦᱚᱸ ᱠᱟᱱ ᱛᱟᱭᱟ, ᱤᱧ ᱱᱟᱦᱮᱞ ᱤᱧ ᱚᱨ ᱟᱠᱟᱫ ᱥᱮ᱾ ᱚᱱᱟ ᱦᱚᱸᱵᱚᱱ ᱛᱚᱞᱟ᱾ ᱱᱚᱣᱟ ᱩᱱ ᱨᱮ ᱟᱹᱞᱩ ᱵᱟᱝ ᱛᱟᱦᱮᱸ ᱠᱟᱱᱟ᱾ ᱚᱠᱟᱴᱟᱜ? ᱚᱱᱟ ᱨᱮ ᱟᱹᱞᱩ ᱛᱟᱦᱮᱸ ᱠᱟᱱᱟ, ᱤᱧ ᱜᱮᱧ ᱚᱨ ᱟᱠᱟᱫᱼᱟ᱾ ᱚᱱᱟ ᱦᱚᱸ 403 ᱜᱮ ᱛᱟᱦᱮᱸ ᱠᱟᱱᱟ᱾ ᱡᱚᱛᱚ ᱨᱮᱜᱮ ᱱᱤᱭᱟᱹ ᱠᱚ ᱵᱚᱱ ᱫᱚᱦᱚ ᱠᱟᱜᱼᱟ, ᱵᱟᱝ? ᱦᱩᱲᱩ ᱜᱚᱰᱟ ᱨᱮ ᱵᱷᱚᱨᱟᱣ ᱠᱟᱜᱼᱟ᱾ ᱚᱸᱰᱮ ᱫᱟᱠᱟ ᱠᱤᱱ ᱟᱹᱜᱩ ᱟᱠᱟᱫ ᱵᱟᱨ ᱦᱚᱲ ᱫᱚ, ᱩᱱᱠᱤᱱ ᱨᱮᱸᱜᱮᱡ ᱠᱤᱱᱟ ᱛᱤᱠᱤᱱ᱾ ᱟᱨ ᱤᱧ ᱫᱚ ᱡᱟᱦᱟᱱᱟᱜ ᱜᱮᱠᱚ ᱟᱹᱜᱩ ᱡᱚᱢ ᱥᱟᱢᱴᱟᱣᱟᱹᱧ᱾ ᱯᱮᱴ ᱯᱩᱡᱟ ᱛᱚ ᱵᱟᱥ, ᱫᱩᱱᱤᱭᱟᱹ ᱥᱟᱱᱛᱤ᱾ ᱪᱮᱫ ᱮᱢ ᱵᱟᱪᱷᱟᱣ ᱵᱟᱲᱟᱭᱟ ᱟᱢ ᱠᱟᱹᱢᱤ ᱨᱮᱫᱚ? ᱵᱟᱲᱟᱭᱟᱢ, ᱪᱟᱯᱚᱞ ᱪᱮᱫ ᱪᱟᱯᱚᱞᱮᱢ ᱛᱩᱫ ᱵᱟᱲᱟᱭᱟ? ᱪᱟᱯᱚᱞ᱾ ᱱᱚᱜᱼᱚᱭ᱾ ᱦᱳᱭ, ᱚᱱᱟ ᱢᱩᱪᱟᱹᱫ ᱠᱷᱚᱱᱟᱜ ᱞᱮ ᱛᱚᱞ ᱟᱹᱜᱩᱭᱟ᱾ ᱞᱟᱦᱟᱣ ᱠᱟᱱᱟᱞᱮ᱾ ᱱᱚᱰᱮ ᱥᱮᱛᱟᱜ ᱵᱮᱞᱟ ᱨᱮᱞᱮ ᱞᱟᱸᱜᱟᱣ ᱠᱟᱱᱟ, ᱠᱟᱹᱢᱤ ᱦᱚᱲ ᱠᱟᱱᱟᱞᱮ᱾ ᱦᱩᱲᱩ ᱛᱚᱞ ᱛᱮᱞᱮ ᱞᱟᱸᱜᱟᱭᱮᱱᱟ ᱥᱮᱛᱟᱜ ᱵᱮᱞᱟ ᱨᱮ᱾ ᱦᱟᱱᱮ ᱛᱤᱱᱟᱹᱜ ᱜᱟᱱ ᱞᱮ ᱛᱚᱞ ᱠᱟᱫᱟ, ᱟᱭᱢᱟ ᱰᱷᱮᱨ᱾ ᱱᱚᱜᱼᱚᱭ ᱱᱚᱛᱮ ᱦᱚᱸ ᱵᱟᱹᱠᱤ ᱜᱮ ᱢᱮᱱᱟᱜᱼᱟ ᱱᱤᱛᱚᱜ᱾ ᱤᱱᱟᱹᱜ ᱥᱮᱛᱟᱜ ᱨᱮᱜᱮ ᱞᱮ ᱞᱟᱸᱜᱟᱭᱮᱱᱟ᱾ ᱪᱮᱫ ᱞᱮᱠᱟᱱ ᱠᱟᱢᱟ ᱥᱩᱛ ᱦᱚᱲ ᱠᱟᱱᱟᱞᱮ ᱛᱟᱦᱚᱞᱮ᱾ ᱤᱧ ᱦᱚᱸᱠᱚ ᱞᱟᱴᱠᱟᱣ ᱠᱟᱫᱤᱧᱟ, ᱪᱮᱫ ᱟᱹᱴᱤᱧ ᱜᱮᱭᱟ ᱠᱚ᱾ ᱜᱤᱫᱽᱨᱟᱹ ᱠᱟᱹᱴᱤᱡ ᱜᱮ ᱛᱟᱦᱮᱸ ᱠᱟᱱᱟ, ᱦᱮᱸ, ᱵᱟᱲᱟᱭ ᱛᱟᱦᱮᱸ ᱠᱟᱱᱟ, ᱠᱟᱹᱴᱤᱡ᱾ ᱱᱚᱣᱟ ᱛᱷᱟᱢᱟᱠᱩᱨ ᱠᱚᱞᱮ ᱡᱚᱢ ᱮᱫᱟ᱾ ᱱᱚᱰᱮ ᱜᱩᱸᱰᱟᱹᱭᱮᱫ ᱛᱟᱞᱮᱭᱟᱭ ᱤᱧ ᱠᱚᱲᱟ᱾ ᱱᱚᱣᱟᱧ ᱮᱢᱟᱫᱮᱭᱟ ᱚᱱᱟᱴᱟᱜ, ᱤᱧ ᱫᱚ ᱱᱤᱭᱟᱹᱴᱟᱜ ᱤᱧ ᱦᱟᱛᱟᱣ ᱠᱮᱫᱟ᱾ ᱱᱚᱰᱮ᱾ ᱱᱤᱭᱟᱹ ᱦᱚᱸᱭ ᱨᱟᱹᱯᱩᱫ ᱦᱚᱪᱚ ᱠᱟᱹᱧ ᱠᱟᱱᱟ᱾ ᱱᱚᱣᱟ ᱪᱮᱫ ᱠᱟᱱᱟ? ᱱᱤᱭᱟᱹ ᱯᱚᱠᱚ᱾ ᱯᱚᱠᱚ? ᱯᱚᱠᱚ? ᱯᱚᱠᱚ᱾ ᱯᱚᱠᱚ ᱥᱮ ᱯᱚᱠᱚ ᱠᱟᱱᱟ, ᱯᱚᱠᱚ᱾ ᱯᱚᱠᱚ ᱢᱳᱵᱟᱭᱤᱞ ᱦᱟᱛᱟᱣ ᱠᱮᱫᱟ᱾ ᱤᱧ ᱱᱚᱣᱟ ᱯᱚᱠᱚ᱾ ᱱᱤᱭᱟᱹ ᱢᱚᱴᱟᱢᱩᱴᱤ ᱟᱭᱢᱟ ᱫᱤᱱ ᱦᱩᱭᱮᱱ ᱛᱟᱭᱟ᱾ ᱯᱚᱠᱚ ᱢᱳᱵᱟᱭᱤᱞ, ᱯᱚᱠᱚ᱾ ᱤᱧ ᱧᱮᱞ ᱞᱟᱹᱜᱤᱫ ᱯᱟᱥᱮᱡ ᱤᱧ ᱢᱤᱞᱟᱹᱣ ᱚᱱᱟ ᱤᱧ ᱡᱟᱥᱟᱹᱧ ᱚᱱᱟ ᱧᱮᱞ ᱧᱮᱞ ᱠᱟᱛᱮ ᱱᱚᱝᱠᱟ ᱱᱚᱝᱠᱟ ᱛᱮ ᱥᱮᱬᱟ ᱦᱩᱭᱩᱜᱼᱟ, ᱚᱱᱟ ᱧᱮᱞ ᱵᱟᱲᱟᱭ᱾ ᱥᱤᱛᱩᱝ ᱠᱟᱱᱟ᱾ ᱤᱧ ᱴᱷᱮᱡ ᱠᱟᱱ ᱛᱟᱦᱮᱱᱟ, ᱤᱧ ᱢᱤᱞᱟᱹᱣ ᱵᱟᱲᱟᱭᱟ ᱚᱱᱟ ᱜᱮ ᱵᱚᱞᱮ᱾ ᱟᱵᱮᱱ ᱢᱤᱫᱴᱮᱱ ᱢᱟᱞ ᱵᱮᱱ ᱠᱤᱨᱤᱧ ᱞᱮᱫᱟ, ᱢᱚᱝᱜᱚᱞ ᱴᱷᱮᱡ? ᱚᱱᱟ ᱢᱟᱞ ᱩᱱᱤ ᱦᱟᱛ ᱠᱮᱫ᱾ ᱢᱚᱝᱜᱚᱞ ᱦᱟᱛᱟᱣ ᱠᱮᱫᱟ, ᱦᱮᱸ? ᱟᱨ ᱟᱭᱟᱜ ᱚᱱᱟ ᱜᱷᱟᱴᱨᱟ ᱢᱳᱵᱟᱭᱤᱞ ᱩᱱᱤ ᱮᱢ ᱟᱲᱟᱜᱟᱫ, ᱚᱱᱟ ᱢᱟ ᱥᱯᱤᱠᱟᱨ ᱦᱚᱸ ᱵᱚᱞᱮ ᱛᱚᱯᱟᱜ ᱠᱟᱛᱮ᱾ ᱚᱱᱟ ᱠᱚᱨᱮ ᱮᱠᱮᱱ ᱟᱹᱞᱩ ᱠᱚ ᱨᱚᱦᱚᱭᱟ, ᱦᱚᱸ᱾ ᱜᱩᱨᱤᱡ ᱠᱚᱠᱚ ᱪᱷᱤᱴᱟᱹᱣ ᱴᱷᱤᱠ ᱠᱟᱫᱟ᱾ 30 74, 4 3 7, ᱚᱱᱠᱟ ᱫᱚ᱾ ᱱᱚᱜᱼᱚᱭ ᱞᱮ ᱡᱤᱨᱟᱹᱣ ᱠᱟᱱᱟ᱾ ᱟᱨᱦᱚᱸ ᱱᱚᱜᱼᱚᱭ ᱥᱤᱛᱩᱝ ᱠᱟᱫᱟ ᱟᱹᱰᱤ ᱠᱟᱡᱟᱠ᱾ ᱦᱮᱸ, ᱱᱤᱭᱟᱹ ᱵᱟᱨᱭᱟ ᱜᱚᱰᱟ ᱢᱮᱱᱟᱜᱼᱟ, ᱞᱮ ᱛᱚᱞᱟ᱾ ᱚᱸᱰᱮ ᱞᱟᱦᱟᱨᱮ ᱯᱤᱸᱰᱷᱟᱹ ᱢᱮᱱᱟᱜ, ᱦᱟᱱᱮ ᱦᱟᱱᱮ ᱧᱮᱞᱚᱜ ᱠᱟᱱ, ᱦᱟᱱᱟ ᱚᱲᱟᱜ ᱫᱷᱟᱹᱨᱤᱡ ᱵᱟᱨᱭᱟ ᱜᱚᱰᱟ ᱢᱮᱱᱟᱜᱼᱟ᱾ ᱚᱱᱟ ᱞᱮ ᱛᱚᱞ ᱪᱟᱵᱟᱭᱟ, ᱚᱱᱟ ᱞᱮ ᱛᱚᱞ ᱪᱟᱵᱟᱭᱟ᱾ ᱟᱫᱚ ᱟᱞᱮᱭᱟᱜ ᱪᱷᱩᱴᱤ᱾ ᱱᱤᱛᱚᱜ ᱫᱚ ᱞᱟᱧᱪ ᱴᱟᱭᱤᱢ ᱦᱩᱭ ᱠᱟᱱᱟ᱾ ᱫᱟᱠᱟ ᱠᱚ ᱟᱹᱜᱩ ᱠᱟᱫᱟ ᱚᱠᱚᱭ ᱠᱚ, ᱩᱱᱠᱩ ᱠᱚ ᱡᱚᱢᱟ᱾ ᱛᱟᱦᱚᱞᱮ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱪᱮᱫ ᱞᱮᱠᱟ ᱞᱮ ᱟᱹᱴᱤ ᱠᱟᱫᱟ, ᱚᱱᱟ ᱦᱚᱸᱧ ᱧᱮᱞ ᱦᱚᱪᱚ ᱯᱮᱭᱟ᱾ ᱟᱨ ᱪᱮᱫ ᱞᱮᱠᱟ ᱛᱚᱞ ᱦᱩᱭᱩᱜᱼᱟ, ᱪᱮᱫ ᱞᱮᱠᱟ ᱜᱷᱟᱹᱨᱭᱟᱹ ᱟᱹᱪᱩᱨ ᱦᱩᱭᱩᱜᱼᱟ, ᱚᱱᱟ ᱦᱚᱸᱧ ᱧᱮᱞ ᱦᱚᱪᱚ ᱯᱮᱭᱟ᱾ ᱢᱩᱪᱟᱹᱫ ᱫᱷᱟᱹᱵᱤᱡ ᱵᱷᱤᱰᱤᱭᱳ ᱧᱮᱞ ᱛᱟᱵᱚᱱ ᱯᱮ᱾ ᱟᱨ ᱱᱚᱜᱼᱚᱭ ᱥᱤᱛᱩᱝ ᱠᱟᱫᱟ ᱟᱹᱰᱤ ᱠᱟᱡᱟᱠ, ᱱᱚᱜᱼᱚᱭ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱥᱤᱛᱩᱝ, ᱵᱟᱯᱨᱮ, ᱩᱱᱟᱹᱜ ᱠᱟᱡᱟᱠ ᱥᱤᱛᱩᱝ ᱫᱚ, ᱟᱹᱰᱤ ᱡᱳᱨᱮ ᱥᱤᱛᱩᱝ ᱠᱟᱫᱟᱭ᱾ ᱦᱟᱹᱱᱠᱩ ᱠᱚ ᱦᱤᱡᱩᱜ ᱠᱟᱱᱟ, ᱫᱟᱠᱟ ᱠᱚ ᱡᱚᱢᱟ᱾ ᱫᱟᱠᱟ ᱡᱚᱢ, ᱫᱟᱠᱟ ᱡᱚᱢ ᱠᱟᱛᱷᱟᱭ ᱱᱤᱛᱚᱜ ᱫᱚ᱾ ᱤᱧ ᱫᱚ ᱵᱟᱹᱧ ᱟᱹᱜᱩ ᱟᱠᱟᱫᱼᱟ ᱫᱟᱠᱟ ᱦᱚᱸ ᱪᱮᱫ ᱦᱚᱸ᱾ ᱫᱟᱠᱟ ᱠᱟᱛᱷᱟᱭ ᱠᱚ ᱠᱚᱭᱮ, ᱫᱟᱠᱟ ᱦᱚᱸ ᱵᱟᱠᱚ ᱠᱚᱭᱮ ᱠᱟᱱᱟ ᱟᱨ ᱪᱮᱫ ᱦᱚᱸ ᱵᱟᱠᱚ ᱠᱚᱭᱮ ᱠᱟᱱᱟ᱾ ᱟᱞᱮ ᱨᱮᱱ ᱦᱟᱹᱱᱤ ᱴᱷᱤᱠᱟᱹᱫᱟᱨ, ᱴᱷᱤᱠᱟᱹᱫᱟᱨ ᱦᱚᱸ ᱫᱟᱠᱟ ᱵᱟᱭ ᱠᱚᱭᱮ ᱠᱟᱱᱟᱭ᱾ ᱪᱮᱫ ᱞᱮᱠᱟ ᱵᱟᱝ ᱮ ᱫᱟᱠᱟᱭ ᱠᱚᱭᱮ ᱠᱟᱱ᱾ ᱦᱩᱲᱩ ᱜᱚᱰᱟ ᱨᱮ ᱢᱟᱹᱞᱤᱠ ᱦᱚᱸ ᱫᱟᱠᱟ ᱵᱟᱭ ᱠᱚᱭᱮᱫ ᱠᱚᱣᱟᱭ᱾ ᱪᱮᱫ ᱠᱚᱭ ᱠᱚᱣᱟᱭ? ᱡᱚᱢ ᱨᱮ ᱫᱟᱲᱮᱜ ᱢᱮ, ᱛᱟᱨ ᱵᱟᱫ᱾ ᱥᱮ ᱪᱮᱫ? ᱮᱢᱚᱜ ᱜᱮᱭᱟ ᱠᱚ, ᱠᱷᱟᱹᱞᱤ ᱢᱚᱪᱟ ᱟᱞᱚᱢ ᱞᱟᱡᱟᱣ ᱛᱟᱢᱟ, ᱛᱚᱵᱮ ᱡᱟᱢ ᱯᱟᱲᱟᱜᱼᱟ᱾ ᱢᱚᱪᱟᱢ ᱞᱟᱡᱟᱣ ᱠᱮᱫ, ᱛᱟᱦᱚᱞᱮ ᱵᱟᱢ ᱯᱟᱲᱟᱜᱼᱟ᱾ ᱱᱚᱝᱠᱟ ᱦᱩᱭᱩᱜ ᱠᱟᱱᱟ᱾ ᱱᱩᱠᱤᱱ ᱱᱚᱰᱮ ᱠᱚᱲᱟ ᱠᱤᱱ ᱪᱮᱫ ᱞᱮᱠᱟ ᱠᱤᱱ ᱛᱚᱞ ᱫᱟ, ᱚᱱᱮ ᱚᱱᱠᱟ ᱛᱚᱞ ᱦᱩᱭᱩᱜᱼᱟ᱾ ᱧᱮᱞ ᱛᱟᱵᱚᱱ ᱯᱮ ᱦᱟᱸᱜ, ᱱᱚᱜᱼᱚᱭ ᱦᱟᱱᱮ ᱪᱮᱫ ᱞᱮᱠᱟᱭ ᱵᱷᱚᱨᱟᱣ ᱠᱮᱫᱟᱭ, ᱦᱟᱱᱮ ᱱᱚᱜᱼᱚ ᱱᱚᱝᱠᱟ ᱠᱤᱱ ᱛᱚᱞ ᱠᱮᱫᱟ᱾ ᱵᱟᱝ, ᱟᱵᱮᱱ ᱫᱚ ᱛᱷᱟᱢ ᱵᱮᱨᱮᱫ ᱮᱱᱟ, ᱱᱚᱜᱼᱚᱭ ᱱᱚᱜᱼᱚ ᱱᱚᱝᱠᱟ ᱞᱮ ᱛᱚᱞ ᱠᱟᱫᱟ᱾ ᱱᱚᱜᱼᱚᱭ ᱟᱨᱦᱚᱸ ᱞᱮ ᱛᱚᱞᱟ, ᱦᱟᱱᱮ ᱦᱟᱱᱟ ᱟᱲᱮ ᱢᱮᱱᱟᱜ ᱛᱟᱞᱮᱭᱟ, ᱟᱹᱣᱨᱤ ᱞᱮ ᱪᱟᱵᱟᱭᱟ᱾ ᱵᱟᱡᱟᱨ ᱥᱮᱫ ᱞᱮ ᱪᱟᱞᱟᱜᱼᱟ᱾ ᱠᱨᱳᱲᱯᱚᱛᱤ ᱞᱮ ᱥᱟᱵᱮᱭᱟ ᱠᱟᱛᱷᱟ᱾ ᱠᱨᱳᱲᱯᱚᱛᱤ, ᱦᱟᱭ ᱨᱮ ᱦᱟᱭ᱾ ᱚᱠᱟ ᱟᱲᱮ ᱠᱷᱚᱡ? ᱠᱨᱳᱲᱯᱚᱛᱤ ᱞᱮ ᱥᱟᱵᱮᱭᱟ᱾ ᱦᱮᱸ, ᱪᱚᱞᱚ, ᱥᱟᱵ ᱫᱟᱲᱮᱭᱟᱭ ᱠᱟᱱᱟ ᱥᱮ ᱵᱟᱝ? ᱛᱚᱞ ᱠᱟᱜ ᱞᱮᱜᱮ ᱞᱮ ᱱᱤᱛᱚᱜ ᱫᱚ᱾ ᱱᱚᱜᱼᱚᱭ ᱞᱮ ᱛᱚᱞ ᱪᱟᱵᱟ ᱠᱮᱫᱟ ᱵᱟᱲᱜᱮ ᱨᱮ᱾ ᱱᱚᱜᱼᱚᱭ ᱱᱚᱝᱠᱟ ᱛᱮ ᱜᱚᱴᱟ ᱞᱮ ᱛᱚᱞ ᱠᱮᱫᱟ᱾ ᱡᱚᱛᱚ ᱟᱹᱜᱩ ᱛᱚᱨᱟᱭ ᱢᱮᱭᱟ᱾ ᱱᱤᱛᱚᱜ ᱫᱚᱞᱮ ᱪᱟᱞᱟᱜᱼᱟ ᱚᱲᱟᱜ ᱛᱮ᱾ ᱢᱟ ᱛᱟᱦᱚᱞᱮ ᱛᱮᱦᱮᱧᱟᱜ ᱵᱞᱚᱜ ᱫᱚ ᱱᱚᱸᱰᱮ ᱜᱤᱧ ᱮᱱᱰᱮᱫ ᱛᱟᱵᱚᱱᱟ᱾ ᱧᱟᱯᱟᱢ ᱟᱵᱚᱱ ᱱᱮᱠᱥᱴ ᱵᱞᱚᱜ ᱨᱮ᱾ ᱢᱟ ᱛᱟᱦᱚᱞᱮ ᱥᱟᱱᱟᱢ ᱠᱚᱜᱮ ᱡᱚᱦᱟᱨ ᱟᱨ ᱵᱟᱭ ᱵᱟᱭ᱾